ᱥᱟᱱᱟᱢ ᱠᱚ ᱡᱚᱦᱟᱨ᱾ ᱪᱮᱫ ᱞᱮᱠᱟ ᱢᱮᱱᱟᱜ ᱯᱮᱭᱟ? ᱟᱥᱟᱭᱟᱹᱧ ᱱᱟᱯᱟᱭ ᱨᱮᱜᱮ ᱢᱮᱱᱟᱜ ᱯᱮᱭᱟ, ᱟᱨ ᱟᱞᱮ ᱦᱚᱸ ᱱᱟᱦᱟᱜ ᱛᱮᱦᱮᱧ ᱦᱟᱹᱵᱤᱡ ᱫᱚ ᱱᱟᱯᱟᱭ ᱨᱮᱜᱮ ᱢᱮᱱᱟᱜ ᱞᱮᱭᱟ᱾ ᱛᱚ ᱱᱚᱜᱼᱚ ᱱᱚᱝᱠᱟ ᱧᱮᱞ ᱫᱟᱲᱮᱭᱟᱜ ᱠᱟᱱᱟ ᱯᱮ, ᱯᱩᱨᱟᱹ ᱜᱟᱡᱟᱲ ᱜᱮᱭᱟ᱾ ᱟᱨ ᱤᱧ ᱫᱚ ᱢᱮᱨᱚᱢ ᱜᱩᱯᱤᱧ ᱦᱮᱡ ᱟᱠᱟᱱᱟ, ᱱᱚᱣᱟ ᱜᱟᱡᱟᱲ ᱨᱮᱠᱚ ᱟᱹᱛᱤᱧ ᱠᱟᱱᱟ᱾ ᱟᱨ ᱦᱟᱱᱮ ᱦᱟᱸᱰᱮ ᱯᱮ ᱧᱮᱞ ᱫᱟᱲᱮᱭᱟᱜ ᱠᱟᱱ ᱜᱮᱭᱟ, ᱦᱟᱱᱮ ᱛᱟᱞᱮ ᱫᱟᱨᱮ, ᱛᱚ ᱚᱱᱟᱨᱮ ᱵᱟᱲᱮ ᱦᱚᱸ ᱱᱟᱹᱲᱤ ᱨᱟᱠᱟᱵ ᱟᱠᱟᱱᱟ᱾ ᱛᱚ ᱚᱱᱟ ᱫᱟᱨᱮ ᱱᱤᱛᱚᱜ ᱫᱚᱧ ᱫᱮᱡᱚᱜ ᱛᱟᱵᱚᱱᱟ ᱟᱨ ᱢᱮᱨᱚᱢ ᱯᱟᱞᱟᱧ ᱦᱮᱸᱥᱮ ᱠᱚᱣᱟ᱾ ᱛᱚ ᱫᱮᱞᱟ ᱫᱮᱡ ᱞᱮᱱ ᱜᱤᱧ ᱟᱨᱤᱧ ᱧᱮᱞ ᱦᱚᱪᱚ ᱯᱮᱭᱟ᱾ ᱛᱚ ᱜᱟᱛᱮ ᱠᱚ, ᱧᱮᱞ ᱫᱟᱲᱮᱭᱟᱜ ᱠᱟᱱᱟ ᱯᱮ, ᱱᱚᱜᱼᱚᱭ ᱛᱟᱞᱮ ᱫᱟᱨᱮ, ᱟᱨ ᱱᱚᱣᱟ ᱨᱮᱜᱮ ᱱᱚᱜᱼᱚᱭ ᱵᱟᱲᱮ ᱦᱚᱸ ᱱᱟᱹᱲᱤ ᱠᱟᱱᱟ᱾ ᱛᱚ ᱪᱚᱞᱚ ᱫᱮᱡ ᱞᱮᱱ ᱜᱤᱧ ᱟᱨᱤᱧ ᱢᱟᱜ ᱧᱩᱨᱦᱟᱹᱭᱟ ᱢᱮᱨᱚᱢ ᱞᱟᱹᱜᱤᱫ᱾ ᱟᱨ ᱜᱟᱛᱮ ᱠᱚ, ᱧᱮᱞ ᱫᱟᱲᱮᱭᱟᱹᱧ ᱠᱟᱱᱟ ᱯᱮ, ᱫᱟᱨᱮ ᱨᱮᱫᱚᱧ ᱫᱮᱡ ᱩᱛᱟᱹᱨ ᱟᱠᱟᱱ ᱛᱟᱵᱚᱱᱟ ᱟᱨ ᱯᱩᱨᱟᱹ ᱫᱟᱨᱮ ᱫᱮᱡᱚᱜ ᱫᱮᱡᱚᱜ ᱛᱮ ᱩᱵ ᱠᱚ ᱯᱩᱨᱟᱹ ᱠᱩᱝᱠᱤ ᱞᱮᱠᱟ ᱟᱹᱣᱞᱟᱹᱣ ᱪᱟᱵᱟᱭᱮᱱᱟ᱾ ᱟᱨ ᱛᱷᱚᱲᱟ ᱜᱟᱱ ᱫᱚ ᱱᱟᱦᱟᱜ ᱤᱧ ᱢᱟᱜ ᱧᱩᱨᱦᱟᱹ ᱟᱠᱟᱫ ᱠᱚᱣᱟ, ᱛᱚᱧ ᱧᱮᱞᱮᱫ ᱠᱚᱣᱟ, ᱡᱩᱫᱤ ᱠᱚ ᱡᱚᱢ ᱠᱷᱟᱡ ᱫᱚ ᱱᱟᱦᱟᱜ ᱟᱨᱦᱚᱸᱧ ᱢᱟᱜ ᱧᱩᱨᱦᱟᱹ ᱠᱚᱣᱟ, ᱟᱨ ᱵᱟᱠᱚ ᱡᱚᱢ ᱠᱷᱟᱡ ᱫᱚ ᱤᱱᱟᱹᱜᱮ ᱱᱟᱦᱟᱜ ᱤᱧ ᱢᱟᱜᱟ᱾ ᱟᱨ ᱱᱤᱭᱟᱹ ᱵᱞᱚᱜ ᱫᱚ ᱱᱟᱦᱟᱜ ᱥᱚᱨᱴᱥ ᱨᱮ ᱦᱤᱡᱩᱜ ᱛᱟᱵᱚᱱᱟ, ᱛᱚ ᱠᱩᱥᱤᱭᱟᱜ ᱠᱷᱟᱡ ᱯᱮ ᱠᱚᱢᱮᱱᱴ ᱛᱟᱵᱚᱱ ᱯᱮ ᱟᱨ ᱞᱟᱭᱤᱠ ᱦᱚᱸ ᱞᱟᱭᱤᱠ ᱯᱮ ᱟᱨ ᱪᱮᱱᱮᱞ ᱦᱚᱸ ᱥᱟᱵᱥᱠᱨᱟᱭᱤᱵ ᱛᱟᱵᱚᱱ ᱯᱮ᱾ ᱢᱟ ᱛᱚᱵᱮ ᱢᱩᱪᱟᱹᱫ ᱨᱮ ᱡᱚᱛᱚ ᱠᱚ ᱡᱚᱦᱟᱨ᱾